ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱛᱮᱞᱟᱢ ᱧᱟᱢᱟ᱾ ᱜᱚᱨᱚᱵ ᱥᱟᱞᱟᱜ ᱞᱟᱹᱞᱟᱹᱭ ᱠᱟᱱᱟᱢ, ᱵᱟᱝᱢᱟ ᱟᱢ ᱫᱚ ᱯᱷᱩᱨᱜᱟᱹᱞ᱾ ᱵᱟᱝ ᱠᱟᱹᱭᱛᱮ ᱪᱮᱫᱟᱜ ᱛᱚᱵᱮᱢ ᱪᱟᱞᱟᱜ ᱠᱟᱱᱟ ᱡᱤᱭᱚᱱ? ᱵᱤᱱᱤᱰ ᱪᱮᱫᱟᱜ ᱵᱟᱫᱚᱜ ᱠᱟᱱ ᱛᱟᱢ? ᱪᱟᱹᱠᱨᱤ ᱪᱮᱫᱟᱜ ᱟᱫᱚᱜ ᱠᱟᱱ ᱛᱟᱢ? ᱦᱚᱨ ᱵᱤᱨ ᱨᱮ ᱟᱢ ᱫᱚ ᱛᱚᱵᱮ ᱪᱮᱫᱟᱜ ᱨᱟᱨᱟᱜ ᱠᱟᱱᱟ? ᱟᱢ ᱡᱩᱫᱤᱢ ᱯᱷᱩᱨᱜᱟᱹᱞ ᱮᱱᱟ, ᱵᱟᱭᱨᱮ ᱡᱩᱫᱤ ᱠᱚ ᱪᱟᱞᱟᱣ ᱮᱱᱟ, ᱮᱱᱛᱮ ᱨᱮᱦᱚᱸ ᱚᱲᱟᱜ ᱨᱮᱱ ᱛᱤᱨᱞᱟᱹ ᱪᱤᱞᱤᱭ ᱵᱚᱛᱚᱨ ᱟᱠᱚ ᱠᱟᱱᱟ? ᱟᱸᱡᱚᱢ ᱢᱮᱥᱮ ᱮ ᱜᱚ ᱢᱟᱹᱱᱢᱤ, ᱱᱚᱣᱟ ᱫᱤᱥᱚᱢ ᱛᱟᱞᱟ ᱢᱟᱹᱱᱢᱤ ᱨᱩᱯ ᱛᱮ ᱫᱟᱹᱱᱢᱤ ᱠᱚᱠᱚ ᱟᱹᱪᱩᱨᱚᱜ ᱠᱟᱱᱟ ᱦᱮᱞᱟ ᱯᱷᱮᱞᱟ᱾ ᱫᱟᱹᱱᱢᱤ ᱠᱷᱟᱹᱛᱤᱨ ᱚᱲᱟᱜ ᱨᱮ ᱛᱟᱢ ᱢᱟᱹᱭᱮ ᱵᱚᱛᱚᱨ ᱟᱠᱟᱱ, ᱩᱱᱠᱩ ᱠᱷᱟᱹᱛᱤᱨ ᱟᱢᱨᱮᱱ ᱢᱟᱹᱭᱟᱜ ᱫᱷᱚᱨᱚᱢ ᱱᱟᱥᱟᱣ ᱟᱠᱟᱱ᱾ ᱫᱷᱚᱨᱚᱢ ᱱᱟᱥᱟᱣ ᱠᱟᱛᱮ ᱩᱱᱠᱩ ᱛᱷᱤᱨ ᱫᱚ ᱵᱟᱹᱱᱩᱜ ᱠᱚ, ᱢᱟᱹᱭ ᱵᱟᱹᱵᱩᱣᱟᱜ ᱡᱤᱣᱤ ᱟᱨᱦᱚᱸ ᱦᱟᱛᱟᱣ ᱮᱫᱟ ᱠᱚ᱾ ᱮᱲᱮᱭᱮᱫ ᱢᱮᱠᱚ ᱦᱟᱥᱟ ᱡᱟᱭᱜᱟ ᱡᱟᱦᱟᱸᱢ ᱵᱮᱱᱟᱣ ᱞᱮᱫ, ᱮᱲᱮᱜ ᱠᱟᱱ ᱛᱟᱢ ᱚᱞᱚᱜ ᱯᱟᱲᱦᱟᱜ ᱡᱟᱦᱟᱸᱢ ᱥᱮᱬᱟ ᱞᱮᱫ᱾ ᱮᱴᱟᱜ ᱡᱟᱹᱛᱤ ᱠᱚ ᱨᱮᱡᱮᱫ ᱢᱮ, ᱟᱢᱟᱜ ᱦᱚᱠ ᱛᱟᱢ ᱡᱟᱦᱟᱸ, ᱪᱮᱛᱟᱱ ᱨᱮᱱ ᱦᱚᱲ ᱪᱮᱫ ᱦᱚᱸ ᱵᱟᱠᱚ ᱞᱟᱹᱭ, ᱯᱟᱨᱚᱢᱚᱜ ᱠᱟᱱᱟ ᱢᱟᱦᱟ᱾ ᱟᱭᱢᱟ ᱠᱟᱛᱷᱟ ᱢᱮᱱᱟᱜ ᱱᱤᱛᱦᱚᱸ ᱟᱢ ᱴᱷᱮᱱ ᱩᱠᱩ ᱫᱟᱱᱟᱝ, ᱡᱚᱛᱚᱢ ᱵᱩᱡᱟ, ᱵᱟᱰᱟᱭ ᱧᱟᱢᱟᱢ, ᱩᱭᱦᱟᱹᱨ ᱢᱮ ᱛᱟᱭᱚᱢ ᱢᱟᱲᱟᱝ᱾ ᱠᱩᱠᱞᱤᱜ ᱢᱮ ᱢᱟᱹᱱᱢᱤ ᱟᱢ ᱛᱮ ᱟᱢ, ᱥᱟᱹᱨᱤᱢ ᱯᱷᱩᱨᱜᱟᱹᱞ ᱟᱠᱟᱱ? ᱛᱮᱞᱟᱢ ᱧᱟᱢᱟ᱾ ᱫᱤᱥᱚᱢ ᱛᱟᱢ ᱫᱚ ᱯᱷᱩᱨᱜᱟᱹᱞ ᱟᱠᱟᱱ, ᱟᱹᱣᱨᱤᱢ ᱯᱷᱩᱨᱜᱟᱹᱞᱚᱜᱼᱟ ᱟᱢ᱾ ᱡᱚᱦᱟᱨ᱾